ᱡᱚᱦᱟᱨ, ᱤᱧᱟᱹᱜ ᱪᱮᱱᱮᱞ ᱨᱮ ᱟᱯᱮᱭᱟᱜ ᱥᱟᱹᱜᱩᱱ ᱫᱟᱨᱟᱢ᱾ ᱚᱲᱟᱜ ᱨᱮ ᱫᱩᱲᱩᱵ ᱠᱟᱛᱮ ᱡᱷᱚᱛᱚ ᱞᱮᱯᱷᱮᱡ ᱥᱟᱺᱦᱤᱡ ᱡᱚᱠᱷᱚᱱ ᱥᱤᱯᱤᱜᱼᱟ, ᱛᱟᱦᱚᱞᱮ ᱠᱷᱟᱱ ᱫᱚ ᱱᱚᱣᱟ ᱵᱮᱴᱟᱨ ᱦᱩᱭ ᱟᱠᱟᱱᱟ᱾ ᱱᱚᱜᱼᱚᱭ ᱱᱚᱝᱠᱟ ᱡᱮᱱᱚ ᱧᱮᱞᱚᱜ ᱢᱟ, ᱫᱚᱢᱮ ᱞᱮᱯᱷᱮᱡ ᱦᱚᱸ ᱟᱞᱚ ᱞᱮᱯᱷᱮᱡᱚᱜ ᱢᱟ ᱟᱨ ᱫᱚᱢᱮ ᱠᱩᱴᱷᱟᱹᱲ ᱦᱚᱸ ᱟᱞᱚ ᱛᱟᱦᱮᱱ ᱢᱟ, ᱢᱟᱡᱷᱟᱢᱟᱡᱷᱤ ᱨᱮ ᱛᱟᱦᱮᱱ ᱢᱟ ᱡᱮᱱᱚ᱾ ᱛᱟᱦᱚᱞᱮ ᱠᱷᱟᱱ ᱫᱚ ᱵᱮᱥ ᱴᱷᱤᱠ ᱜᱟᱱᱚᱜᱼᱟ, ᱯᱷᱞᱚᱯᱷᱤ ᱥᱟᱺᱦᱤᱡ ᱦᱩᱭᱩᱜᱼᱟ᱾ ᱱᱚᱜᱼᱚᱭ ᱯᱮ ᱧᱮᱞᱮᱫ ᱜᱮᱭᱟ ᱛᱚ, ᱱᱚᱜᱼᱚ ᱱᱚᱝᱠᱟ ᱡᱮᱱᱚ ᱧᱮᱞᱚᱜ ᱢᱟ ᱵᱮᱴᱟᱨᱴᱟᱜ, ᱴᱷᱤᱠ ᱜᱮᱭᱟ᱾ ᱱᱚᱣᱟ ᱥᱤᱯᱤ ᱦᱩᱭᱮᱱᱟ᱾ ᱱᱤᱛᱚᱜ ᱫᱚ ᱱᱚᱣᱟ ᱛᱮᱱ ᱠᱟᱛᱮ ᱢᱤᱫ ᱫᱷᱟᱨᱮ ᱨᱮᱵᱚᱱ ᱫᱚᱦᱚ ᱦᱟᱛᱟᱲᱟ᱾ ᱵᱮᱴᱟᱨ ᱨᱮᱰᱤ ᱞᱮᱱᱠᱷᱟᱱ ᱜᱮ ᱥᱮᱸᱜᱮᱞ ᱫᱷᱚᱨᱟᱣ ᱦᱩᱭᱩᱜᱼᱟ᱾ ᱥᱟᱦᱟᱱ ᱪᱩᱞᱦᱟᱹ ᱦᱩᱭᱩᱜ, ᱜᱮᱥ ᱪᱩᱞᱦᱟᱹ ᱦᱩᱭᱩᱜ ᱥᱮ ᱳᱵᱷᱮᱱ, ᱡᱟᱦᱟᱱᱟᱜ ᱜᱮ ᱟᱢ ᱴᱷᱮᱱ ᱢᱮᱱᱟᱜᱼᱟ, ᱚᱱᱟ ᱜᱮᱢ ᱫᱷᱚᱨᱟᱣᱟ᱾ ᱛᱚᱵᱮ ᱢᱤᱫᱴᱟᱝ ᱠᱟᱛᱷᱟ ᱩᱭᱦᱟᱹᱨ ᱫᱚᱦᱚ ᱦᱩᱭᱩᱜᱼᱟ, ᱚᱱᱟ ᱥᱮᱸᱜᱮᱞ ᱨᱮᱱᱟᱜ ᱯᱷᱞᱮᱢ ᱡᱮᱱᱚ ᱟᱹᱰᱤ ᱞᱳ ᱛᱟᱦᱮᱱ ᱢᱟ᱾ ᱫᱷᱟᱹᱜᱟᱹᱣ ᱫᱷᱟᱹᱜᱟᱹᱣ ᱫᱷᱚᱨᱟᱣ ᱞᱮᱱᱠᱷᱟᱱ ᱨᱚᱸᱜᱚ ᱨᱮᱱᱟᱜ ᱪᱟᱱᱥ ᱢᱮᱱᱟᱜᱼᱟ᱾ ᱛᱚ ᱱᱟᱥᱮ ᱱᱟᱥᱮ ᱡᱩᱞᱩᱜ ᱢᱟ ᱡᱮᱱᱚ, ᱛᱟᱦᱚᱞᱮ ᱠᱷᱟᱱ ᱜᱮ ᱟᱢ ᱡᱟᱦᱟᱱᱟᱜ ᱨᱮᱜᱮ ᱱᱚᱣᱟ ᱠᱮᱠᱮᱢ ᱵᱮᱱᱟᱣ ᱫᱟᱲᱮᱭᱟᱜᱼᱟ᱾ ᱚᱱᱟ ᱢᱤᱫᱴᱟᱝ ᱜᱟᱢᱞᱟ ᱦᱟᱛᱟᱣ ᱦᱩᱭ ᱠᱟᱱᱟ᱾ ᱠᱚᱲᱦᱟ ᱨᱮᱦᱚᱸ ᱵᱮᱱᱟᱣ ᱜᱟᱱᱚᱜᱼᱟ, ᱜᱟᱢᱞᱟ ᱨᱮ ᱵᱮᱱᱟᱣ ᱜᱟᱱᱚᱜᱼᱟ, ᱴᱩᱠᱩᱡ ᱨᱮ ᱵᱮᱱᱟᱣ ᱜᱟᱱᱚᱜᱼᱟ, ᱟᱢ ᱡᱟᱦᱟᱱᱟᱜ ᱨᱮᱜᱮ ᱵᱮᱱᱟᱣ ᱥᱟᱱᱟ ᱢᱮᱭᱟ, ᱚᱱᱟ ᱨᱮᱜᱮᱢ ᱵᱮᱱᱟᱣ ᱫᱟᱲᱮᱭᱟᱜᱼᱟ᱾ ᱱᱤᱛᱚᱜ ᱫᱚ ᱡᱟᱦᱟᱸ ᱨᱮ ᱚᱱᱟ ᱠᱮᱠ ᱵᱮᱴᱟᱨ ᱴᱟᱜ ᱵᱚᱱ ᱫᱩᱞᱟ, ᱚᱱᱟ ᱪᱷᱟᱸᱪ ᱫᱚᱨᱠᱟᱨ᱾ ᱱᱚᱜᱼᱚ ᱱᱚᱝᱠᱟᱱᱟᱜ ᱢᱤᱫᱴᱟᱝ ᱥᱴᱤᱞ ᱯᱞᱮᱴ ᱦᱟᱛᱟᱣ ᱦᱩᱭ ᱠᱟᱱᱟ᱾ ᱡᱟᱦᱟᱸ ᱞᱮᱠᱟᱱᱟᱜ ᱜᱮ ᱥᱴᱤᱞ ᱯᱞᱮᱴ ᱦᱟᱛᱟᱣ ᱢᱮ, ᱡᱟᱦᱟᱸ ᱠᱟᱹᱴᱤᱡ ᱜᱟᱹᱦᱤᱨ ᱧᱚᱜ ᱜᱮᱭᱟ, ᱪᱮᱞᱯᱮᱧ ᱡᱮᱱᱚ ᱟᱞᱚ ᱦᱩᱭᱩᱜ ᱢᱟ᱾ ᱯᱞᱮᱴ ᱨᱮ ᱯᱨᱚᱛᱷᱚᱢ ᱥᱩᱱᱩᱢ ᱛᱮ ᱵᱮᱥ ᱴᱷᱤᱠ ᱜᱨᱤᱥ ᱦᱩᱭᱩᱜᱼᱟ᱾ ᱥᱩᱱᱩᱢ ᱡᱩᱫᱤ ᱵᱟᱢ ᱞᱟᱜᱟᱣᱟ, ᱛᱟᱦᱚᱞᱮ ᱠᱷᱟᱱ ᱫᱚ ᱠᱮᱠ ᱞᱟᱴᱷᱟᱜᱼᱟ, ᱪᱤᱯᱠᱟᱜᱼᱟ, ᱵᱟᱝ ᱪᱷᱟᱲᱟᱣ ᱞᱟᱹᱜᱤᱫᱚᱜᱼᱟ᱾ ᱥᱩᱱᱩᱢᱮᱢ ᱮᱢ ᱫᱟᱲᱮᱭᱟᱜᱼᱟ, ᱜᱷᱤᱢ ᱮᱢ ᱫᱟᱲᱮᱭᱟᱜᱼᱟ, ᱵᱟᱝᱠᱷᱟᱱ ᱫᱚ ᱢᱚᱭᱫᱟᱢ ᱮᱢ ᱫᱟᱲᱮᱭᱟᱜᱼᱟ, ᱠᱤᱱᱛᱩ ᱛᱩᱲᱤ ᱥᱩᱱᱩᱢ ᱫᱚ ᱵᱟᱝ ᱜᱟᱱᱚᱜᱼᱟ᱾ ᱛᱩᱲᱤ ᱥᱩᱱᱩᱢ ᱮᱢ ᱞᱮᱠᱷᱟᱱ ᱫᱚ ᱠᱮᱠ ᱨᱮᱱᱟᱜ ᱥᱣᱟᱫ ᱴᱟᱜ ᱜᱮ ᱠᱷᱟᱨᱟᱯᱚᱜᱼᱟ᱾ ᱛᱚ ᱚᱱᱟᱨᱮ ᱱᱳ ᱠᱚᱢᱯᱨᱳᱢᱟᱭᱤᱡᱽ᱾ ᱱᱤᱛᱚᱜ ᱫᱚ ᱱᱚᱣᱟ ᱞᱮᱯᱷᱮᱡ ᱞᱮᱯᱷᱮᱡ ᱵᱤᱥᱠᱩᱴ ᱵᱟᱴᱟᱨ ᱨᱮ ᱤᱱᱳ ᱮᱢ ᱦᱩᱭᱩᱜᱼᱟ᱾ ᱱᱚᱣᱟ ᱤᱱᱳ ᱨᱮᱱᱟᱜ ᱠᱟᱹᱢᱤ ᱦᱩᱭᱩᱜ ᱠᱟᱱᱟ, ᱱᱚᱣᱟ ᱵᱤᱥᱠᱩᱴ ᱴᱟᱜ ᱮ ᱯᱷᱞᱚᱯᱤᱭᱟᱭ ᱵᱮᱥ ᱴᱷᱤᱠ᱾ ᱮᱢᱱᱤ ᱛᱮᱜᱮ ᱠᱮᱠ ᱨᱮᱫᱚ ᱥᱳᱰᱟ, ᱵᱮᱠᱤᱝ ᱥᱳᱰᱟ, ᱵᱮᱠᱤᱝ ᱯᱟᱣᱰᱟᱨ ᱞᱟᱜᱟᱜᱼᱟ, ᱢᱮᱱᱠᱷᱟᱱ ᱟᱵᱚ ᱱᱚᱰᱮ ᱵᱟᱵᱚᱱ ᱞᱟᱜᱟᱣᱮᱫᱼᱟ, ᱚᱱᱟ ᱵᱚᱫᱚᱞ ᱛᱮᱵᱚᱱ ᱞᱟᱜᱟᱣᱟ ᱤᱱᱳ᱾ ᱤᱱᱳ ᱮᱢ ᱠᱟᱛᱮ ᱠᱟᱹᱴᱤᱡ ᱦᱟᱞᱠᱟ ᱥᱟᱺᱦᱤᱡ ᱛᱚᱣᱟ ᱮᱢ ᱠᱟᱛᱮ ᱟᱨ ᱢᱤᱫ ᱫᱷᱟᱣ ᱵᱮᱥ ᱴᱷᱤᱠ ᱥᱤᱯᱤ ᱦᱩᱭᱩᱜᱼᱟ᱾ ᱵᱮᱥ ᱴᱷᱤᱠ ᱥᱤᱯᱤ ᱦᱩᱭ ᱠᱟᱛᱮ ᱱᱤᱛᱚᱜ ᱫᱚ ᱚᱱᱟ ᱪᱷᱟᱸᱪ ᱨᱮ ᱱᱚᱣᱟ ᱵᱮᱴᱟᱨ ᱴᱟᱜ ᱵᱚᱱ ᱫᱩᱞᱟ᱾ ᱟᱪᱪᱷᱟ, ᱴᱷᱤᱠ ᱜᱮᱭᱟ, ᱪᱷᱟᱸᱪ ᱵᱟᱝ ᱠᱟᱱᱟ, ᱚᱱᱟ ᱯᱞᱮᱴ ᱨᱮᱜᱮ ᱴᱷᱤᱠ ᱜᱮᱭᱟ᱾ ᱚᱱᱟ ᱯᱞᱮᱴ ᱨᱮᱜᱮ ᱚᱱᱟ ᱵᱟᱴᱟᱨ ᱵᱮᱥ ᱴᱷᱤᱠ ᱵᱚᱱ ᱫᱩᱞᱟ᱾ ᱱᱚᱜᱼᱚᱭ ᱛᱚ ᱧᱮᱞᱮᱫ ᱜᱮᱭᱟ ᱯᱮ ᱪᱮᱫ ᱞᱮᱠᱟ ᱥᱤᱯᱤ ᱦᱩᱭ ᱠᱟᱱᱟ᱾ ᱟᱨ ᱱᱚᱜᱼᱚ ᱱᱚᱝᱠᱟ ᱜᱟᱹᱦᱤᱨ ᱥᱟᱺᱦᱤᱡᱟᱜ ᱯᱞᱮᱴ ᱨᱮ ᱫᱩᱞ ᱦᱩᱭᱩᱜᱼᱟ, ᱡᱟᱛᱮ ᱠᱮᱠ ᱯᱷᱩᱞᱟᱹᱣ ᱠᱟᱛᱮ ᱟᱞᱚ ᱚᱰᱚᱝᱚᱜ ᱢᱟ᱾ ᱱᱤᱛᱚᱜ ᱫᱚ ᱱᱚᱣᱟ ᱡᱟᱦᱟᱸ ᱜᱟᱢᱞᱟ ᱯᱨᱤᱦᱤᱴ ᱦᱩᱭ ᱞᱮᱱᱟ, ᱚᱱᱟ ᱜᱟᱢᱞᱟ ᱛᱟᱞᱟᱨᱮ ᱱᱚᱝᱠᱟ ᱫᱚᱦᱚ ᱦᱩᱭᱩᱜᱼᱟ᱾ ᱛᱟᱨᱯᱚᱨ ᱚᱱᱟ ᱛᱮᱱ ᱦᱩᱭᱩᱜᱼᱟ᱾ ᱛᱮᱱ ᱠᱟᱛᱮ ᱥᱩᱫᱷᱩ 20 ᱢᱤᱱᱤᱴ ᱚᱯᱮᱠᱠᱷᱟ ᱦᱩᱭᱩᱜᱼᱟ᱾ ᱛᱚ ᱦᱟᱱᱛᱮ ᱨᱮ ᱟᱵᱚᱣᱟᱜ ᱠᱮᱠ ᱤᱥᱤᱱᱚᱜ ᱠᱟᱱᱟ, ᱟᱨ ᱡᱟᱦᱟᱸ 20 ᱢᱤᱱᱤᱴ ᱧᱟᱢ ᱟᱠᱟᱱᱟ, ᱚᱱᱟ 20 ᱢᱤᱱᱤᱴ ᱛᱮ ᱟᱵᱚ ᱱᱤᱛᱚᱜ ᱠᱨᱤᱢ ᱵᱚᱱ ᱵᱮᱱᱟᱣ ᱞᱟᱹᱜᱤᱫ᱾ ᱠᱨᱤᱢ ᱡᱟᱦᱟᱸ ᱮᱱᱟᱝ ᱪᱷᱟᱲᱟᱣ ᱩᱰᱩᱝ ᱦᱩᱭ ᱞᱮᱱᱟ, ᱚᱱᱟᱨᱮ ᱠᱟᱹᱴᱤᱡ ᱛᱚᱣᱟ ᱫᱩᱞ ᱠᱟᱛᱮ ᱵᱮᱥ ᱴᱷᱤᱠ ᱵᱮᱴᱟᱨ ᱞᱮᱠᱟᱜᱮ ᱵᱮᱱᱟᱣ ᱦᱩᱭᱩᱜᱼᱟ, ᱞᱮᱯᱷᱮᱡ ᱞᱮᱯᱷᱮᱡ᱾ 20 ᱢᱤᱱᱤᱴ ᱦᱩᱭ ᱟᱠᱟᱱᱟ, ᱱᱤᱛᱚᱜ ᱫᱚ ᱰᱷᱟᱠᱚᱱ ᱠᱷᱩᱞᱟᱹᱜᱼᱟ᱾ ᱰᱷᱟᱠᱚᱱ ᱠᱷᱩᱞᱟᱹᱣ ᱮᱱᱟ᱾ ᱣᱟᱣ, ᱯᱷᱞᱚᱯᱤ ᱯᱷᱞᱚᱯᱤ, ᱪᱮᱫ ᱥᱩᱱᱫᱚᱨ ᱠᱮᱠ ᱵᱮᱱᱟᱣ ᱟᱠᱟᱱᱟ᱾ ᱯᱨᱚᱛᱷᱚᱢ ᱫᱚ ᱠᱮᱠ ᱟᱜᱮ ᱜᱩᱛᱩ ᱠᱟᱛᱮ ᱧᱮᱞ ᱦᱩᱭᱩᱜᱼᱟ᱾ ᱡᱟᱦᱟᱱᱟᱜ ᱛᱮᱢ ᱜᱩᱛᱩᱭᱟ, ᱚᱱᱟᱨᱮ ᱡᱩᱫᱤ ᱠᱮᱠ ᱞᱟᱴᱷᱟᱜ ᱠᱟᱱ ᱠᱷᱟᱱ, ᱛᱟᱦᱞᱮ ᱵᱷᱤᱛᱤᱨ ᱵᱮᱨᱮᱞ ᱧᱚᱜ ᱜᱮᱭᱟ᱾ ᱚᱱᱟ ᱡᱩᱫᱤ ᱵᱮᱥ ᱴᱷᱤᱠ ᱚᱰᱚᱝᱚᱜ ᱠᱟᱱᱟ, ᱵᱟᱝ ᱞᱟᱴᱷᱟᱜ ᱠᱟᱱᱟ, ᱛᱟᱦᱞᱮ ᱫᱚ ᱢᱚᱱᱮ ᱢᱮ ᱠᱮᱠ ᱤᱥᱤᱱ ᱟᱠᱟᱱᱟ ᱵᱮᱥ ᱴᱷᱤᱠ᱾ ᱠᱮᱠ ᱤᱥᱤᱱ ᱟᱠᱟᱱᱟ, ᱛᱚ ᱚᱱᱟ ᱩᱞᱴᱟᱹᱣ ᱠᱟᱛᱮ ᱱᱚᱜᱼᱚ ᱱᱚᱝᱠᱟ ᱛᱷᱟᱹᱨᱤ ᱛᱮ ᱫᱚᱦᱚ ᱦᱩᱭᱩᱜᱼᱟ ᱟᱨ ᱱᱚᱝᱠᱟ ᱩᱞᱴᱟᱹᱣ ᱜᱚᱫ ᱠᱟᱜ ᱦᱩᱭᱩᱜᱼᱟ᱾ ᱱᱤᱛᱚᱜ ᱩᱞᱴᱟᱹᱣ ᱠᱟᱛᱮ ᱠᱟᱹᱴᱤᱡ ᱪᱮᱛᱟᱱ ᱨᱮ ᱫᱟᱞᱟᱭ ᱦᱩᱭᱩᱜᱼᱟ, ᱵᱟᱠᱷᱟᱱ ᱵᱟᱭ ᱩᱰᱩᱝᱚᱜᱼᱟ᱾ ᱫᱟᱞ, ᱫᱟᱞ, ᱫᱟᱞ᱾ ᱣᱟᱣ, ᱵᱟᱡᱟᱨ ᱨᱮ ᱠᱤᱨᱤᱧ ᱞᱮᱠᱟᱱᱟᱜ ᱪᱚᱠᱞᱮᱴ ᱠᱮᱠ᱾ ᱣᱟᱣ, ᱥᱟᱹᱨᱤᱜᱮ᱾ ᱛᱚ ᱱᱚᱣᱟ ᱠᱮᱠ ᱟᱨᱦᱚᱸ ᱠᱟᱹᱴᱤᱡ ᱪᱚᱨᱚᱠ ᱧᱚᱜ ᱡᱟᱛᱮ ᱧᱮᱞᱚᱜ ᱢᱟ, ᱚᱱᱟ ᱠᱷᱟᱹᱛᱤᱨ ᱱᱚᱝᱠᱟ ᱢᱤᱫᱴᱟᱝ ᱯᱞᱟᱥᱴᱤᱠ ᱨᱮᱱᱟᱜ ᱠᱳᱱ ᱵᱮᱱᱟᱣ ᱦᱩᱭᱩᱜᱼᱟ, ᱡᱟᱦᱟᱸ ᱪᱮᱫ ᱞᱮᱠᱟ ᱢᱮᱦᱮᱱᱫᱤ ᱠᱳᱱ ᱵᱚᱱ ᱵᱮᱱᱟᱣ ᱜᱮᱭᱟ, ᱚᱱᱠᱟᱱᱟᱜ ᱵᱮᱱᱟᱣ ᱠᱟᱛᱮ ᱱᱚᱣᱟ ᱨᱮ ᱠᱨᱤᱢ ᱴᱟᱜ ᱵᱟᱭ ᱦᱩᱭᱩᱜᱼᱟ᱾ ᱠᱨᱤᱢ ᱵᱟᱭ ᱠᱟᱛᱮ ᱛᱟᱨᱯᱚᱨ ᱟᱢ ᱪᱮᱫ ᱞᱮᱠᱟ ᱜᱮᱢ ᱵᱟᱲᱟᱭᱟ, ᱚᱱᱠᱟ ᱜᱮ ᱱᱚᱣᱟ ᱠᱮᱠ ᱪᱮᱛᱟᱱ ᱨᱮ ᱰᱮᱠᱳᱨᱮᱴ ᱜᱚᱫ ᱠᱟᱜ ᱢᱮ᱾ ᱦᱚᱭᱛᱳ ᱡᱟᱦᱟᱸᱭᱟᱜ ᱧᱩᱛᱩᱢᱮᱢ ᱚᱞ ᱠᱷᱟᱱ ᱧᱩᱛᱩᱢᱮᱢ ᱚᱞ ᱫᱟᱲᱮᱭᱟᱜᱼᱟ, ᱵᱟᱦᱟᱢ ᱵᱮᱱᱟᱣ ᱫᱟᱲᱮᱭᱟᱜᱼᱟ, ᱟᱢᱟᱜ ᱠᱩᱥᱤ ᱡᱟ ᱜᱮ ᱠᱚᱨᱟᱣ ᱥᱟᱱᱟ ᱢᱮᱭᱟ᱾ ᱮᱢᱱᱤ ᱛᱮᱜᱮ ᱱᱮᱛᱟᱨ ᱢᱟ ᱡᱷᱚᱛᱚ ᱦᱚᱲ ᱜᱮ ᱵᱟᱨᱛᱷᱰᱮ ᱵᱚᱱ ᱯᱟᱞᱚᱱᱮᱫ ᱜᱮᱭᱟ, ᱛᱚ ᱠᱮᱠ ᱪᱮᱫᱟᱜ ᱮᱢ ᱠᱤᱨᱤᱧᱟ? ᱚᱲᱟᱜ ᱨᱮᱜᱮ ᱵᱮᱱᱟᱣ ᱢᱮ ᱟᱨ ᱥᱤᱵᱤᱞ ᱥᱤᱵᱤᱞ ᱠᱮᱠ ᱮᱱᱡᱚᱭ ᱢᱮ, ᱚᱱᱟ ᱦᱚᱸ ᱪᱚᱠᱞᱮᱴ ᱠᱮᱠ᱾ ᱛᱚ ᱛᱮᱦᱮᱧ ᱠᱷᱚᱱᱟᱜ ᱫᱚ ᱵᱟᱡᱟᱨ ᱠᱷᱚᱱ ᱠᱮᱠ ᱵᱟᱵᱚᱱ ᱠᱤᱨᱤᱧᱟ, ᱚᱲᱟᱜ ᱨᱮᱜᱮ ᱵᱟᱨᱛᱷᱰᱮ ᱠᱮᱠ ᱵᱚᱱ ᱵᱮᱱᱟᱣᱟ᱾ ᱥᱩᱢᱤᱛᱨᱟ ᱦᱮᱢᱵᱨᱚᱢ ᱴᱷᱮᱱ ᱠᱷᱚᱱ ᱟᱨᱦᱚᱸ ᱱᱚᱝᱠᱟ ᱜᱮ ᱵᱮᱥ ᱵᱮᱥ ᱤᱥᱤᱱ ᱵᱟᱥᱟᱝ ᱯᱮ ᱥᱮᱬᱟᱭ ᱠᱷᱟᱱ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱛᱮᱦᱮᱧ ᱫᱚ ᱱᱩᱱᱟᱹᱜ ᱜᱮ, ᱵᱟᱭ ᱵᱟᱭ, ᱢᱟ ᱮᱱᱠᱷᱟᱱ ᱡᱚᱦᱟᱨ᱾